ᱛᱮ ᱛᱮᱦᱮᱧᱟᱜ ᱵᱷᱤᱰᱤᱭᱳ ᱨᱮ ᱟᱵᱚ ᱵᱟᱲᱟᱭ ᱫᱟᱲᱮᱭᱟᱜᱼᱟ ᱡᱮ ᱨᱟᱥᱴᱨᱚᱯᱚᱛᱤ ᱡᱟᱜ ᱚᱵᱷᱤᱵᱷᱟᱥᱚᱱ ᱨᱮ ᱪᱮᱫ ᱠᱚᱭ ᱞᱟᱹᱭ ᱠᱮᱜᱼᱟ, ᱚᱱᱟ ᱤᱫᱤᱭᱟᱛᱮ ᱡᱟᱦᱟᱱᱟᱜ ᱠᱚᱝᱜᱨᱮᱥ ᱫᱚᱞ ᱨᱮᱱ ᱡᱟᱦᱟᱸ ᱱᱮᱛᱟ ᱟᱨ ᱵᱟᱝ ᱨᱟᱦᱩᱞ ᱜᱟᱱᱫᱷᱤ, ᱡᱟᱦᱟᱸ ᱯᱚᱯᱩ ᱢᱮᱱᱛᱮ ᱠᱚ ᱢᱮᱛᱟᱭ ᱠᱟᱱᱟ, ᱟᱨ ᱚᱱᱟ ᱥᱟᱶᱛᱮ ᱟᱡ ᱟᱭᱳ ᱡᱟᱦᱟᱸ ᱫᱚ ᱥᱳᱱᱤᱭᱟ ᱜᱟᱱᱫᱷᱤ, ᱱᱩᱠᱤᱱ ᱪᱮᱫ ᱯᱳᱭᱞᱳ ᱨᱤᱭᱮᱠᱥᱚᱱ ᱪᱮᱫ ᱠᱤᱱ ᱮᱢ ᱞᱮᱜᱼᱟ ᱟᱨ ᱯᱳᱭᱞᱳ ᱚᱱᱟᱨᱮ ᱪᱮᱫ ᱯᱨᱚᱛᱤᱠᱨᱤᱭᱟ ᱠᱤᱱ ᱮᱢ ᱞᱮᱜᱼᱟ, ᱱᱚᱣᱟ ᱵᱟᱲᱟᱭ ᱤᱫᱤ ᱠᱷᱟᱹᱛᱤᱨ ᱛᱮ ᱱᱚᱣᱟ ᱵᱷᱤᱰᱤᱭᱳ ᱨᱮ ᱞᱟᱭᱤᱵᱷ ᱦᱮᱡ ᱦᱩᱭᱱᱟ᱾ ᱟᱥᱟᱭᱟᱹᱧ ᱟᱯᱮ ᱱᱚᱣᱟ ᱵᱷᱤᱰᱤᱭᱳ ᱵᱮᱥ ᱯᱮ ᱵᱩᱡᱷᱟᱹᱣᱟ, ᱟᱨ ᱵᱮᱥ ᱯᱮ ᱵᱩᱡᱷᱟᱹᱣ ᱠᱷᱟᱱ ᱫᱚ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱡᱚᱴᱟᱣ ᱠᱚᱴᱷᱮᱱ ᱦᱚᱸ ᱯᱟᱥᱱᱟᱣ ᱛᱟᱵᱚᱱ ᱯᱮ᱾ ᱪᱮᱫᱟᱜ ᱥᱮ ᱛᱮᱦᱮᱧᱟᱜ ᱵᱷᱤᱰᱤᱭᱳ ᱨᱮ ᱟᱵᱚ ᱵᱚ ᱵᱟᱲᱟᱭ ᱫᱟᱲᱮᱭᱟᱜᱼᱟ ᱡᱮ ᱨᱟᱥᱴᱨᱚᱯᱚᱛᱤ ᱠᱚ ᱚᱯᱚᱢᱟᱱᱮ ᱠᱟᱱᱟ᱾ ᱨᱟᱥᱴᱨᱚᱯᱚᱛᱤᱭᱟᱜ ᱵᱷᱟᱥᱚᱱ ᱠᱚ ᱞᱟᱹᱭᱮᱜᱼᱟ, ᱵᱳᱨᱤᱝ ᱵᱩᱡᱷᱟᱹᱜ ᱠᱟᱱᱟ᱾ ᱨᱟᱥᱴᱨᱚᱯᱚᱛᱤ ᱠᱚ ᱢᱮᱛᱟᱭ ᱠᱟᱱᱟ, ᱟᱵᱚ ᱢᱮᱛᱟᱭ ᱠᱟᱱᱟ ᱠᱚ ᱳᱞᱰ ᱞᱮᱰᱤ ᱠᱚ ᱢᱮᱛᱟᱭ ᱠᱟᱱᱟ᱾ ᱨᱟᱥᱴᱨᱚᱯᱚᱛᱤ ᱠᱚ ᱢᱮᱛᱟᱭ ᱠᱟᱱᱟ, ᱵᱤᱪᱨᱟ ᱠᱚ ᱢᱮᱛᱟᱭ ᱠᱟᱱᱟ᱾ ᱨᱟᱥᱴᱨᱚᱯᱚᱛᱤ ᱠᱚ ᱢᱮᱛᱟᱭ ᱠᱟᱱᱟ, ᱵᱷᱟᱥᱚᱱ ᱵᱷᱟᱥᱚᱱ ᱛᱮ ᱞᱟᱸᱜᱟ ᱪᱟᱵᱟᱭᱮᱱᱟ ᱠᱚ ᱢᱮᱛᱟᱭ ᱠᱟᱱᱟ᱾ ᱟᱯᱮ ᱵᱟᱲᱟᱭ ᱯᱮ ᱛᱚᱵᱮ, ᱨᱟᱥᱴᱨᱚᱯᱚᱛᱤ ᱥᱤᱴ ᱨᱮ ᱫᱩᱲᱩᱵ ᱮᱱ ᱯᱚᱨᱮ ᱦᱚᱸ ᱡᱩᱫᱤ ᱱᱚᱝᱠᱟᱱᱟᱜ ᱠᱟᱛᱷᱟ ᱟᱡ ᱟᱸᱡᱚᱢ ᱦᱩᱭ ᱟᱭ ᱠᱟᱱᱟ, ᱛᱚᱵᱮ ᱫᱚ ᱥᱟᱱᱛᱟᱲ ᱥᱚᱢᱟᱡᱽ ᱟᱨ ᱵᱟᱝ ᱟᱹᱫᱤᱵᱟᱹᱥᱤ ᱥᱚᱢᱟᱡᱽ, ᱱᱩᱠᱩ ᱦᱚᱲ ᱫᱚ ᱪᱮᱫ ᱠᱚ ᱪᱤᱠᱟᱹᱭᱮᱫᱼᱟ? ᱪᱮᱫᱟᱜ ᱠᱚᱝᱜᱨᱮᱥ ᱯᱟᱨᱴᱤ ᱥᱟᱞᱟᱜ ᱨᱮᱜᱮ ᱠᱚ ᱛᱟᱦᱮᱱ ᱠᱟᱱᱟ, ᱱᱩᱱᱟᱹᱜ ᱚᱯᱚᱢᱟᱱᱚᱜ ᱠᱟᱱ ᱯᱚᱨᱮ ᱦᱚᱸᱠᱚ? ᱠᱚᱝᱜᱨᱮᱥ ᱯᱟᱨᱴᱤ ᱯᱮ ᱧᱮᱞᱮ ᱠᱟᱱᱟ ᱡᱮ ᱟᱡᱟᱜ ᱵᱷᱟᱥᱚᱱ ᱦᱩᱭᱮᱱ ᱯᱚᱨᱮ ᱡᱟᱦᱟᱸ ᱞᱮᱠᱟᱛᱮ ᱚᱱᱠᱟ ᱯᱨᱚᱛᱤᱠᱨᱤᱭᱟ ᱮᱢᱮᱜᱼᱟ᱾ ᱡᱟᱦᱟᱸᱭ ᱦᱚᱲ ᱮᱴᱟᱜ ᱵᱷᱟᱥᱟᱛᱮ ᱯᱟᱲᱦᱟᱣ ᱠᱚᱜᱼᱟᱭ, ᱮᱱ ᱨᱮᱦᱚᱸ ᱦᱤᱱᱫᱤ ᱛᱮ ᱟᱡ ᱨᱚᱲ ᱯᱚᱥᱚᱸᱫ ᱟᱠᱚ᱾ ᱢᱮᱱᱠᱷᱟᱱ ᱩᱱᱠᱩ ᱦᱚᱲ ᱤᱫᱤᱭᱟᱛᱮ ᱡᱩᱫᱤ ᱱᱚᱝᱠᱟᱱᱟᱜ ᱨᱚᱲ ᱦᱤᱡᱩᱜᱼᱟ, ᱟᱯᱮ ᱪᱮᱫ ᱯᱮ ᱢᱮᱱᱟ? ᱤᱝᱞᱤᱥ ᱛᱮᱢᱟ ᱡᱚᱛᱚ ᱦᱚᱲ ᱠᱚ ᱨᱚᱲᱟ ᱟᱨ ᱨᱟᱹᱥᱠᱟᱹ ᱠᱚ ᱟᱹᱭᱠᱟᱹᱣᱟ, ᱢᱮᱱᱠᱷᱟᱱ ᱟᱵᱚ ᱛᱤᱱᱟᱹᱝ ᱦᱚᱲ ᱦᱚᱯᱚᱱ ᱢᱮᱱᱟᱜ ᱵᱚᱱᱟ ᱟᱨ ᱵᱟᱝ ᱟᱹᱫᱤᱵᱟᱹᱥᱤ ᱦᱚᱲ ᱢᱮᱱᱟᱜ ᱵᱚᱱᱟ, ᱱᱩᱠᱩ ᱡᱚᱛᱚ ᱞᱮᱠᱟᱱ ᱨᱚᱲ ᱠᱚ ᱨᱚᱲ ᱫᱟᱲᱮᱭᱟᱜᱼᱟ ᱟᱨ ᱟᱠᱚᱣᱟᱜ ᱦᱚᱸᱠᱚ ᱨᱚᱲ ᱜᱮᱭᱟ᱾ ᱛᱚ ᱱᱚᱣᱟ ᱤᱫᱤᱭᱟᱛᱮ ᱟᱯᱮᱧ ᱞᱟᱹᱭ ᱥᱟᱰᱮᱭᱟᱯᱮᱭᱟ ᱡᱮ ᱨᱟᱥᱴᱨᱚᱯᱚᱛᱤᱭᱟᱜ ᱚᱵᱷᱤᱵᱷᱟᱥᱚᱱ ᱮᱱ ᱯᱚᱨᱮ ᱨᱟᱦᱩᱞ ᱜᱟᱱᱫᱷᱤ ᱠᱚ ᱠᱩᱞᱤ ᱞᱮᱫᱮᱭᱟ ᱡᱮ ᱵᱷᱟᱥᱚᱱ ᱨᱮ ᱟᱢ ᱪᱮᱫ ᱯᱨᱚᱛᱤᱠᱨᱤᱭᱟ, ᱯᱳᱭᱞᱳ ᱯᱨᱚᱛᱤᱠᱨᱤᱭᱟ ᱪᱮᱫ ᱮᱢ ᱫᱚᱦᱚᱭᱟ? ᱛᱚ ᱚᱱᱟ ᱯᱨᱚᱛᱤᱠᱨᱤᱭᱟ ᱨᱮ ᱨᱟᱦᱩᱞ ᱜᱟᱱᱫᱷᱤ ᱞᱟᱹᱭ ᱞᱮᱫᱟᱭ ᱡᱮ ᱵᱳᱨᱤᱝ ᱤᱧ ᱵᱩᱡᱷᱟᱹᱣ ᱠᱮᱜᱼᱟ᱾ ᱱᱚᱝᱠᱟ ᱜᱮ ᱢᱩᱥᱟᱹᱨ ᱠᱚᱦᱚᱸ ᱜᱷᱟᱪᱲᱟ ᱜᱷᱚᱪᱲᱮ ᱠᱟᱛᱮ ᱞᱟᱹᱭ ᱞᱟᱜᱼᱟᱭ᱾ ᱡᱟᱦᱟᱸᱭ ᱵᱟᱝᱢᱟ ᱦᱚᱲ ᱯᱚᱯᱯᱩ ᱠᱚ ᱢᱮᱛᱟᱭ ᱠᱟᱱᱟ, ᱩᱱᱤᱭᱟᱜ ᱚᱱᱠᱟ ᱨᱤᱭᱮᱠᱥᱚᱱ ᱦᱟᱛᱟᱣ ᱞᱟᱹᱜᱤᱫ ᱢᱤᱰᱤᱭᱟ ᱦᱚᱸ ᱪᱮᱫᱟᱜ ᱠᱚ ᱫᱟᱹᱲ ᱟᱹᱪᱩᱨᱚᱜ ᱠᱟᱱᱟ ᱦᱮᱸ ᱪᱚᱝ? ᱟᱨ ᱯᱮ ᱵᱟᱲᱟᱭ ᱠᱟᱜᱼᱟ ᱡᱮ ᱨᱟᱦᱩᱞ ᱜᱟᱱᱫᱷᱤ ᱫᱚ ᱟᱡ ᱵᱟᱵᱟ ᱦᱚᱸ ᱯᱨᱚᱫᱷᱟᱱ ᱢᱚᱱᱛᱨᱤ ᱛᱟᱦᱮᱸ ᱞᱮᱱᱟ, ᱟᱡ ᱜᱚᱲᱚᱢ ᱦᱟᱲᱟᱢ ᱦᱚᱸ ᱛᱟᱦᱮᱸ ᱠᱟᱱᱟ᱾ ᱛᱚ ᱱᱩᱭ ᱫᱚ ᱱᱚᱝᱠᱟᱱ ᱦᱚᱲ ᱠᱟᱱᱟᱭ, ᱵᱟᱲᱟᱭ ᱠᱟᱜ ᱯᱮ᱾ ᱟᱨ ᱚᱱᱟ ᱥᱟᱶᱛᱮ ᱟᱡ ᱟᱭᱳ ᱥᱳᱱᱤᱭᱟ ᱜᱟᱱᱫᱷᱤ ᱱᱤᱛᱚᱜ ᱵᱟᱝ ᱠᱚᱝᱜᱨᱮᱥ ᱨᱤᱱᱤᱡ ᱤᱭᱟᱹ ᱢᱮᱱᱟᱜ ᱟᱠᱟᱫᱮᱭᱟ, ᱚᱫᱽᱫᱷᱚᱠᱥᱟ ᱢᱮᱱᱟᱜ ᱟᱠᱟᱫᱮᱭᱟ᱾ ᱛᱚ ᱱᱩᱭ ᱪᱮᱫ ᱮ ᱞᱟᱹᱭ ᱠᱮᱜᱼᱟ, ᱟᱯᱮ ᱯᱮ ᱵᱟᱲᱟᱭ ᱠᱟᱜᱼᱟ? ᱵᱟᱯᱮ ᱵᱟᱲᱟᱭ ᱠᱟᱜᱼᱟ᱾ ᱱᱩᱭᱮ ᱢᱮᱱᱮᱫ ᱠᱟᱱᱟ ᱳᱞᱰ ᱞᱮᱰᱤ, ᱟᱨᱮ ᱢᱮᱱ ᱠᱟᱫᱟ ᱡᱮ ᱵᱷᱟᱥᱚᱱ ᱮᱢ ᱮᱢ ᱛᱮ ᱞᱟᱸᱜᱟ ᱪᱟᱵᱟᱭᱮᱱᱟ ᱵᱮᱪᱨᱟ, ᱵᱮᱪᱨᱟ ᱢᱮᱱᱛᱮ ᱨᱟᱥᱴᱨᱚᱯᱚᱛᱤ ᱟᱡ ᱮ ᱢᱮᱛᱟᱭ ᱠᱟᱱᱟ᱾ ᱛᱚ ᱟᱯᱮ ᱱᱚᱣᱟ ᱤᱫᱤ ᱠᱟᱛᱮ ᱪᱮᱫ ᱢᱮᱱ ᱥᱟᱱᱟ ᱯᱮᱭᱟ? ᱠᱚᱝᱜᱨᱮᱥ ᱯᱟᱨᱴᱤ ᱪᱮᱫ ᱯᱮ ᱢᱮᱛᱟᱭᱟ? ᱨᱟᱥᱴᱨᱚᱯᱚᱛᱤ ᱡᱚᱠᱷᱚᱱ ᱵᱮᱪᱨᱟᱭ ᱢᱮᱱ ᱫᱟᱲᱮᱭᱟᱭ ᱠᱟᱱᱟ ᱟᱨ ᱢᱮᱛᱟᱭ ᱠᱟᱱᱟ ᱡᱮ ᱵᱷᱟᱥᱚᱱ ᱮᱢ ᱮᱢ ᱛᱮ ᱞᱟᱸᱜᱟ ᱪᱟᱵᱟᱭᱮᱱᱟᱭ, ᱛᱚᱵᱮ ᱫᱚ ᱥᱚᱢᱟᱡᱽ ᱨᱮᱱ ᱦᱚᱲ ᱥᱟᱞᱟᱜ ᱫᱚ ᱱᱩᱭᱟᱜ ᱦᱮᱞᱢᱮᱞ ᱫᱚ ᱪᱮᱫ ᱞᱮᱠᱟ ᱛᱚᱵᱮ ᱢᱮᱱᱟᱜᱼᱟ, ᱟᱯᱮ ᱞᱟᱹᱭ ᱯᱮ᱾ ᱤᱧ ᱵᱷᱟᱹᱵᱤ ᱵᱟᱲᱟᱭᱮᱫᱼᱟ, ᱱᱩᱠᱩ ᱠᱚᱝᱜᱨᱮᱥ ᱯᱟᱨᱴᱤ ᱛᱤᱱᱟᱹᱜ ᱦᱚᱲ ᱠᱚ ᱮᱢᱟ ᱠᱚ ᱠᱟᱱᱟ, ᱠᱚᱝᱜᱨᱮᱥ ᱯᱟᱨᱴᱤ ᱵᱷᱳᱴ ᱛᱤᱱᱟᱹᱜ ᱠᱚ ᱮᱢᱟ, ᱱᱩᱠᱩ ᱫᱚ ᱯᱩᱭᱥᱟᱹ ᱥᱟᱵᱮᱜᱼᱟ ᱠᱚ ᱟᱨ ᱵᱷᱳᱴ ᱦᱤᱞᱳᱜ ᱛᱮᱫ ᱠᱚ ᱪᱟᱞᱟᱜ ᱠᱟᱱᱟ ᱯᱟᱞᱮ᱾ ᱪᱮᱫᱟᱜ ᱥᱮ ᱱᱚᱣᱟ ᱵᱷᱟᱥᱚᱱ ᱠᱚ ᱱᱤᱛᱚᱜ ᱫᱚ ᱚᱱᱞᱟᱭᱤᱱ ᱡᱩᱜᱽ ᱥᱮᱴᱮᱨ ᱠᱟᱱᱟ, ᱛᱚ ᱡᱚᱛᱚ ᱦᱚᱲ ᱜᱮ ᱧᱮᱞ ᱵᱟᱲᱟᱭᱮᱫ ᱜᱮᱭᱟ ᱠᱚ ᱯᱟᱞᱮ᱾ ᱱᱤᱛᱚᱜ ᱢᱟᱱᱮ ᱨᱟᱥᱴᱨᱚᱯᱚᱛᱤ ᱤᱫᱤᱭᱟᱛᱮ ᱪᱮᱫ ᱞᱮᱠᱟᱱᱟᱜ ᱠᱚ ᱨᱚᱲᱮᱫᱼᱟ᱾ ᱛᱚ ᱟᱵᱚ ᱱᱚᱣᱟ ᱱᱚᱝᱠᱟᱱ ᱥᱤᱴ ᱨᱮ ᱞᱟᱦᱟᱛᱮ ᱵᱟᱵᱚ ᱫᱩᱲᱩᱵ ᱟᱠᱟᱱᱟ ᱟᱨ ᱱᱚᱣᱟ ᱨᱮᱱᱟᱜ ᱤᱭᱟᱹ ᱦᱚᱸ ᱟᱹᱭᱠᱟᱹᱣ ᱦᱚᱸ ᱵᱟᱹᱱᱩᱜ ᱟᱠᱟᱫᱼᱟ ᱟᱨ ᱵᱟᱝ ᱚᱱᱩᱵᱷᱚᱵ ᱦᱚᱸ ᱵᱟᱝ ᱛᱟᱦᱮᱸ ᱠᱚᱜᱼᱟ᱾ ᱢᱮᱱᱠᱷᱟᱱ ᱚᱱᱟᱨᱮ ᱫᱩᱲᱩᱵ ᱠᱟᱛᱮ ᱱᱤᱛᱚᱜ ᱟᱵᱚ ᱵᱚ ᱫᱩᱲᱩᱵ ᱠᱟᱱᱟ ᱥᱮ ᱵᱟᱝᱟ, ᱫᱩᱲᱩᱵ ᱮᱱᱟᱭ ᱥᱮ ᱵᱟᱝᱟ, ᱫᱩᱲᱩᱵ ᱠᱟᱱᱟᱭ᱾ ᱛᱚ ᱱᱚᱣᱟ ᱨᱮ ᱟᱵᱚ ᱦᱚᱲ ᱦᱚᱯᱚᱱ ᱠᱚ, ᱟᱹᱫᱤᱵᱟᱹᱥᱤ ᱦᱚᱲ ᱠᱚ ᱡᱩᱫᱤ ᱟᱵᱚ ᱵᱟᱵᱚ ᱜᱚᱲᱚ ᱟᱭᱟ, ᱟᱡᱟᱜ ᱨᱮ ᱟᱡᱟᱜ ᱤᱭᱟᱹ, ᱟᱡ ᱱᱚᱝᱠᱟ ᱠᱚ ᱨᱚᱲ ᱢᱟᱜᱟᱞᱮ ᱡᱚᱠᱷᱚᱱ ᱟᱵᱚ ᱵᱟᱵᱚ ᱨᱚᱲᱟ, ᱛᱚᱵᱮ ᱫᱚ ᱟᱵᱚ ᱞᱟᱹᱜᱤᱫ ᱫᱚ ᱟᱨ ᱚᱠᱚᱭ ᱛᱤᱸᱜᱩᱱᱟ? ᱟᱹᱫᱤᱵᱟᱹᱥᱤ ᱡᱩᱫᱤ ᱟᱹᱫᱤᱵᱟᱹᱥᱤ ᱦᱚᱲ ᱜᱮ ᱵᱟᱢ ᱧᱮᱞᱮᱭᱟ, ᱛᱚᱵᱮ ᱟᱢ ᱞᱟᱹᱜᱤᱫ ᱫᱚ ᱚᱠᱚᱭ ᱛᱤᱸᱜᱩᱱᱟ? ᱪᱤᱞᱤ ᱦᱚᱸ ᱵᱟᱠᱚ ᱛᱤᱸᱜᱩᱱᱟ᱾ ᱚᱱᱟ ᱤᱫᱤᱭᱟᱛᱮ ᱟᱯᱮ ᱪᱮᱫ ᱯᱮ ᱵᱷᱟᱹᱵᱤᱭᱮᱜᱼᱟ? ᱨᱟᱦᱩᱞ ᱜᱟᱱᱫᱷᱤ ᱭᱟᱜ ᱱᱚᱝᱠᱟᱱ ᱴᱤᱯᱯᱚᱬᱤ ᱟᱯᱮ ᱪᱮᱫ ᱦᱤᱥᱟᱹᱵ ᱛᱮᱯᱮ ᱦᱟᱛᱟᱣᱮᱜᱼᱟ? ᱟᱨ ᱨᱟᱦᱩᱞ ᱜᱟᱱᱫᱷᱤ ᱟᱡ ᱟᱭᱳ, ᱡᱟᱦᱟᱸᱭ ᱫᱚ ᱥᱳᱱᱤᱭᱟ ᱜᱟᱱᱫᱷᱤ, ᱩᱱᱤᱭᱟᱜ ᱦᱚᱸ ᱟᱯᱮ ᱪᱮᱫ ᱦᱤᱥᱟᱹᱵ ᱛᱮᱯᱮ ᱦᱟᱛᱟᱣᱮᱜᱼᱟ? ᱱᱚᱣᱟ ᱟᱯᱮ ᱵᱤᱪᱟᱹᱨ ᱯᱮ ᱟᱨ ᱵᱷᱟᱹᱵᱤ ᱯᱮ ᱡᱮ ᱠᱚᱝᱜᱨᱮᱥ ᱯᱟᱨᱴᱤ ᱟᱯᱮ ᱥᱟᱞᱟᱜ ᱪᱮᱫ ᱪᱮᱫ ᱠᱟᱹᱢᱤ ᱥᱟᱱᱟᱭᱮ ᱠᱟᱱᱟ᱾ ᱟᱨ ᱢᱤᱫᱴᱟᱝ ᱠᱟᱛᱷᱟ, ᱳᱞᱰ ᱞᱮᱰᱤ ᱢᱮᱛᱟᱭ ᱠᱟᱱᱟᱭ, ᱟᱯᱮ ᱵᱩᱡᱷᱟᱹᱣ ᱯᱮ, ᱥᱳᱱᱤᱭᱟ ᱜᱟᱱᱫᱷᱤᱭᱟᱜ ᱵᱚᱭᱚᱥ ᱛᱤᱱᱟᱹᱝ ᱟᱨ ᱱᱤᱛᱚᱝ ᱡᱟᱦᱟᱸᱭ ᱨᱟᱥᱴᱨᱚᱯᱚᱛᱤ ᱢᱮᱱᱟᱜ ᱟᱠᱟᱫᱮᱭᱟ ᱢᱟᱦᱟᱢᱚᱦᱤᱢ, ᱩᱱᱤᱭᱟᱜ ᱵᱚᱭᱚᱥ ᱛᱤᱱᱟᱹᱝ? ᱛᱚ ᱱᱚᱣᱟ ᱤᱫᱤᱭᱟᱛᱮ ᱟᱯᱮ ᱯᱮ ᱵᱟᱲᱟᱭ ᱫᱟᱲᱮᱭᱟᱜᱼᱟ ᱡᱮ ᱥᱳᱱᱤᱭᱟ ᱜᱟᱱᱫᱷᱤᱭᱟᱜ ᱵᱚᱪᱷᱚᱨ ᱫᱚ ᱦᱩᱭᱩᱜ ᱠᱟᱱᱟ 70 ᱯᱞᱟᱥ ᱦᱩᱭ ᱠᱚᱜ ᱛᱟᱭᱟ, ᱟᱨ ᱨᱟᱥᱴᱨᱚᱯᱚᱛᱤᱭᱟᱜ ᱵᱚᱪᱷᱚᱨ ᱫᱚ 60 ᱯᱞᱟᱥ ᱜᱮ ᱪᱟᱹᱞᱩ ᱠᱚᱜ ᱛᱟᱭᱟ᱾ ᱛᱚᱵᱮ ᱟᱯᱮ ᱱᱚᱰᱮ ᱠᱷᱚᱱ ᱵᱟᱲᱟᱭ ᱯᱮ ᱛᱚᱵᱮ ᱚᱠᱚᱭ ᱫᱚᱭ ᱵᱟᱹᱲᱛᱤ ᱳᱞᱰᱟ, ᱢᱟᱨᱮ ᱜᱮᱭᱟᱭ᱾ ᱟᱨ ᱨᱟᱦᱩᱞ ᱜᱟᱱᱫᱷᱤᱭᱟᱜ ᱯᱚᱨᱤᱵᱟᱨ ᱫᱚ, ᱨᱟᱦᱩᱞ ᱜᱟᱱᱫᱷᱤᱢ ᱧᱮᱞᱮ ᱠᱟᱱᱟ ᱨᱟᱡᱽᱱᱤᱛᱤ ᱨᱮᱜᱮ ᱢᱮᱱᱟᱜ ᱟᱠᱟᱫᱮᱭᱟ, ᱟᱡ ᱟᱭᱳ ᱦᱚᱸ ᱨᱟᱡᱽᱱᱤᱛᱤ ᱨᱮᱜᱮ ᱢᱮᱱᱟᱜ ᱟᱠᱟᱫᱮᱭᱟ, ᱨᱟᱦᱩᱞ ᱜᱟᱱᱫᱷᱤ ᱟᱡ ᱵᱟᱵᱟ ᱦᱚᱸ ᱨᱟᱡᱽᱱᱤᱛᱤ ᱨᱮᱜᱮ ᱛᱟᱦᱮᱸ ᱞᱮᱱᱟᱭ᱾ ᱚᱱᱠᱟᱜᱮ ᱨᱟᱦᱩᱞ ᱜᱟᱱᱫᱷᱤ ᱟᱡ ᱜᱚᱲᱚᱢ ᱵᱩᱰᱷᱤ ᱦᱚᱸ ᱨᱟᱡᱽᱱᱤᱛᱤ ᱨᱮᱜᱮ ᱛᱟᱦᱮᱸ ᱠᱟᱱᱟᱭ᱾ ᱥᱟᱶ ᱥᱟᱶᱛᱮ ᱟᱨᱦᱚᱸ ᱨᱟᱦᱩᱞ ᱜᱟᱱᱫᱷᱤ ᱟᱡ ᱜᱚᱲᱚᱢ ᱦᱟᱲᱟᱢ, ᱱᱩᱭ ᱦᱚᱸ ᱨᱟᱡᱽᱱᱤᱛᱤ ᱨᱮᱜᱮ ᱛᱟᱦᱮᱸ ᱠᱟᱱᱟᱭ᱾ ᱛᱚ ᱵᱟᱲᱟᱭᱟᱯᱮ, ᱟᱠᱚᱣᱟᱜ ᱵᱚᱝᱥᱚᱜᱚᱛᱚ ᱯᱚᱨᱚᱢᱯᱚᱨᱟ ᱵᱮᱱᱟᱣ ᱪᱟᱵᱟ ᱟᱠᱟᱱ ᱛᱟᱠᱚᱣᱟ, ᱱᱩᱠᱩ ᱟᱠᱚ ᱨᱟᱡᱽᱱᱤᱛᱤ ᱨᱮᱜᱮ ᱠᱚ ᱛᱟᱦᱮᱱ ᱠᱟᱱᱟ᱾ ᱛᱚᱵᱮ ᱱᱩᱠᱩ ᱦᱚᱲ ᱟᱨ ᱜᱨᱟᱣᱩᱱᱰ ᱨᱮ ᱚᱠᱚᱭ ᱦᱚᱲ ᱠᱚ ᱛᱟᱦᱮᱱ ᱠᱟᱱᱟ, ᱱᱩᱠᱩ ᱵᱷᱤᱛᱤᱨ ᱨᱮ ᱛᱤᱱᱟᱹᱝ ᱛᱚᱯᱷᱟᱛ ᱛᱚᱵᱮ ᱛᱟᱦᱮᱸ ᱠᱚᱜᱼᱟ, ᱵᱟᱲᱟᱭ ᱠᱟᱜ ᱯᱮ᱾ ᱡᱟᱦᱟᱸᱭ ᱱᱤᱛᱚᱝ ᱨᱟᱥᱴᱨᱚᱯᱚᱛᱤ ᱠᱟᱱᱟ, ᱱᱩᱭ ᱫᱚ ᱞᱟᱛᱟᱨ ᱠᱷᱚᱱ ᱪᱟᱞᱟᱣ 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 ᱛᱮ ᱨᱟᱥᱴᱨᱚᱯᱚᱛᱤ ᱥᱤᱴ ᱨᱮ ᱫᱩᱲᱩᱵ ᱮᱱᱟᱭ᱾ ᱟᱨ ᱱᱩᱠᱩ ᱞᱟᱭᱤᱱ ᱵᱟᱭ ᱞᱟᱭᱤᱱ ᱟᱠᱚᱣᱟᱜ ᱚᱲᱟᱜ ᱠᱷᱚᱱ ᱜᱮ ᱢᱤᱫ ᱫᱷᱟᱣ ᱨᱟᱥᱴᱨᱚᱯᱚᱛᱤ, ᱢᱤᱫ ᱫᱷᱟᱣ ᱯᱨᱚᱫᱷᱟᱱ ᱢᱚᱱᱛᱨᱤ ᱠᱚ ᱵᱮᱱᱟᱜ ᱠᱟᱱᱟ, ᱢᱤᱫ ᱫᱷᱟᱣ ᱢᱩᱠᱠᱷᱚ ᱢᱚᱱᱛᱨᱤ, ᱢᱟᱱᱮ ᱟᱠᱚ ᱯᱨᱚᱫᱷᱟᱱ ᱢᱚᱱᱛᱨᱤ ᱵᱮᱱᱟᱣ ᱵᱮᱱᱟᱣ ᱛᱮᱜᱮ ᱱᱩᱠᱩ ᱢᱮᱱᱟᱜ ᱠᱚᱣᱟ᱾ ᱟᱠᱚᱣᱟᱜ ᱜᱩᱥᱴᱤᱢ ᱦᱤᱥᱟᱹᱵ ᱠᱷᱟᱱ ᱡᱚᱛᱚ ᱜᱮ ᱯᱨᱚᱫᱷᱟᱱ ᱢᱚᱱᱛᱨᱤ ᱠᱚ ᱵᱮᱱᱟᱣ ᱠᱟᱱᱟ᱾ ᱟᱨ ᱱᱤᱛᱚᱜ ᱱᱩᱭ ᱥᱟᱲᱟ ᱠᱚᱠᱚᱨ ᱞᱮᱠᱟ ᱪᱟᱦᱟᱵ ᱟᱠᱟᱫ, ᱠᱟᱹᱦᱩ ᱞᱮᱠᱟ ᱠᱟ ᱠᱟᱜ ᱠᱟᱱᱟ᱾ ᱱᱩᱭ ᱦᱚᱸ ᱯᱨᱚᱫᱷᱟᱱ ᱢᱚᱱᱛᱨᱤ ᱵᱮᱱᱟᱜ ᱞᱟᱹᱜᱤᱫ ᱛᱮ ᱪᱟᱦᱟᱵ ᱨᱮᱜᱮ ᱢᱮᱱᱟᱜ ᱟᱠᱟᱫᱮᱭᱟ᱾ ᱱᱩᱭ ᱫᱚ ᱦᱩᱭᱩᱜ ᱠᱟᱱᱟ ᱨᱟᱦᱩᱞ ᱜᱟᱱᱫᱷᱤ᱾ ᱱᱩᱭ ᱫᱚ ᱪᱮᱫ ᱠᱷᱟᱹᱛᱤᱨ ᱮ ᱫᱟᱬᱟ ᱵᱟᱲᱟᱭᱮᱫᱼᱟ ᱢᱟᱥᱮ? ᱵᱷᱟᱨᱚᱛ ᱡᱳᱲᱳ, ᱪᱮᱫ ᱡᱳᱲᱳ, ᱟᱨ ᱪᱤᱞᱤ ᱦᱚᱲ ᱠᱚ ᱥᱟᱞᱟᱜ ᱮ ᱛᱤᱸᱜᱩ ᱵᱟᱲᱟᱜ ᱠᱟᱱᱟ, ᱟᱯᱮ ᱯᱮ ᱵᱟᱲᱟᱭ ᱠᱟᱫᱮ ᱜᱮᱭᱟ᱾ ᱟᱨ ᱟᱯᱮ ᱯᱮ ᱵᱟᱲᱟᱭ ᱠᱟᱜᱼᱟ ᱨᱟᱦᱩᱞ ᱜᱟᱱᱫᱷᱤᱭᱟᱜ ᱩᱫᱽᱫᱮᱥᱥᱚ ᱪᱮᱫ ᱠᱟᱱᱟ? ᱵᱟᱦᱨᱮ ᱫᱤᱥᱚᱢᱮ ᱪᱟᱞᱟᱜ ᱛᱮ ᱵᱷᱟᱨᱚᱛ ᱮ ᱤᱫᱤᱭᱟᱛᱮ ᱦᱟᱱᱟ ᱱᱟᱣᱟ ᱠᱟᱛᱷᱟᱭ ᱩᱞᱟᱹᱭᱟ᱾ ᱟᱨ ᱱᱚᱰᱮ ᱦᱮᱡ ᱞᱮᱱᱛᱮ ᱟᱨᱦᱚᱸᱭ ᱞᱟᱹᱭᱟ ᱡᱮ ᱵᱤᱡᱮᱯᱤ ᱤᱫᱤᱭᱟᱛᱮ ᱦᱟᱱᱟ ᱱᱟᱣᱟ ᱞᱟᱹᱭᱟ᱾ ᱵᱷᱟᱹᱭ, ᱱᱤᱛᱚᱜ ᱫᱚ ᱚᱠᱚᱭ ᱨᱟᱡᱽᱱᱤᱛᱤ ᱯᱟᱨᱴᱤ ᱜᱮ ᱵᱮᱥ ᱵᱟᱯᱮ ᱞᱟᱹᱭ ᱫᱟᱲᱮᱭᱟᱠᱚᱣᱟ, ᱢᱮᱱᱠᱷᱟᱱ ᱱᱤᱱᱟᱹᱜ ᱯᱮ ᱵᱟᱲᱟᱭ ᱫᱟᱲᱮᱭᱟᱜᱼᱟ ᱡᱮ ᱚᱠᱚᱭ ᱟᱯᱮ ᱥᱟᱞᱟᱜ ᱢᱮᱱᱟᱜ ᱠᱚᱣᱟ ᱟᱨ ᱚᱠᱚᱭ ᱟᱯᱮ ᱞᱟᱹᱜᱤᱫ ᱠᱚ ᱠᱟᱹᱢᱤᱭᱮᱫᱼᱟ, ᱩᱱᱠᱩ ᱦᱚᱲ ᱜᱮ ᱯᱟᱹᱛᱭᱟᱹᱣ ᱟᱠᱚ ᱯᱮ᱾ ᱟᱨ ᱮᱴᱟᱜ ᱦᱚᱲ ᱫᱚ ᱢᱮᱫ ᱡᱟᱹᱯᱤᱫ ᱟᱛᱮ ᱫᱚ ᱟᱞᱚᱯᱮ ᱯᱟᱹᱛᱭᱟᱹᱣ ᱟᱠᱚᱣᱟ᱾ ᱵᱷᱤᱰᱤᱭᱳ ᱠᱚ ᱧᱮᱞ ᱯᱮ ᱟᱨ ᱱᱤᱡᱮ ᱛᱮᱦᱚᱸ ᱟᱯᱮ ᱦᱤᱥᱟᱹᱵ ᱦᱟᱛᱟᱣ ᱯᱮ ᱡᱮ ᱚᱠᱚᱭ ᱯᱟᱨᱴᱤ ᱫᱚᱭ ᱵᱮᱥᱟ ᱟᱨ ᱚᱠᱚᱭ ᱫᱚ ᱵᱟᱝᱟ᱾ ᱪᱮᱫᱟᱜ ᱥᱮ ᱱᱚᱣᱟ ᱤᱫᱤᱭᱟᱛᱮ ᱜᱮ ᱟᱯᱮ ᱵᱟᱹᱲᱛᱤ ᱠᱟᱛᱷᱟ ᱯᱮ ᱵᱟᱲᱟᱭ ᱫᱟᱲᱮᱭᱟᱜᱼᱟ, ᱵᱟᱝᱠᱷᱟᱱ ᱫᱚ ᱵᱟᱯᱮ ᱵᱟᱲᱟᱭ ᱫᱟᱲᱮᱭᱟᱜᱼᱟ᱾ ᱱᱮᱛᱟᱨ ᱫᱚ ᱰᱤᱡᱤᱴᱟᱞ ᱡᱩᱜᱽ ᱠᱟᱱᱟ, ᱤᱭᱩᱴᱩᱵᱽ, ᱯᱷᱮᱥᱵᱩᱠ, ᱤᱱᱥᱴᱟᱜᱨᱟᱢ ᱟᱨᱦᱚᱸ ᱦᱟᱱᱟ ᱱᱟᱣᱟ ᱛᱮᱱᱟᱜ ᱢᱮᱱᱟᱜ ᱟᱠᱟᱫᱼᱟ᱾ ᱛᱚ ᱱᱚᱣᱟ ᱠᱚᱨᱮ ᱦᱚᱸ ᱟᱨ ᱟᱯᱮ ᱮᱠᱴᱤᱵᱷ ᱛᱟᱦᱮᱱ ᱯᱮ ᱟᱨ ᱯᱮ ᱵᱟᱲᱟᱭ ᱫᱟᱲᱮᱭᱟᱜᱼᱟ ᱡᱮ ᱚᱠᱚᱭ ᱯᱟᱨᱴᱤ ᱟᱯᱮ ᱞᱟᱹᱜᱤᱫ ᱟᱣᱟᱡᱮ ᱨᱟᱠᱟᱵᱮᱜᱼᱟ᱾ ᱟᱨ ᱯᱮ ᱵᱟᱰᱟᱭ ᱠᱟᱜᱼᱟ, ᱚᱞᱪᱤᱠᱤ ᱱᱤᱛᱚᱜ ᱡᱟᱦᱟᱸ ᱥᱴᱮᱴ ᱨᱮᱱᱟᱜ ᱜᱮ ᱱᱟᱦᱟᱜ ᱢᱤᱫᱴᱟᱝ ᱨᱟᱡᱽᱡᱚ ᱵᱷᱟᱥᱟ ᱵᱮᱱᱟᱣ ᱟᱛᱮ ᱜᱮ ᱱᱟᱦᱟᱜ ᱢᱳᱫᱤ ᱥᱚᱨᱠᱟᱨᱮ ᱟᱲᱟᱜᱟ᱾ ᱡᱟᱦᱟᱸ ᱵᱟᱝᱢᱟ ᱡᱷᱟᱲᱠᱷᱚᱸᱰ ᱨᱮ ᱠᱚ ᱞᱟᱹᱭᱮᱜᱼᱟ ᱡᱮ ᱡᱷᱟᱲᱠᱷᱚᱸᱰ ᱨᱮᱫᱚ ᱨᱟᱡᱽᱡᱚ ᱵᱷᱟᱥᱟ ᱢᱟᱱᱱᱚᱛᱟᱭ ᱧᱟᱢᱟ ᱟᱨ ᱮᱦᱚᱵ ᱠᱷᱚᱱ ᱯᱨᱚᱛᱷᱚᱢ ᱥᱨᱮᱬᱤ ᱠᱷᱚᱱ ᱪᱚᱴ ᱫᱷᱟᱹᱵᱤᱡ ᱚᱞᱪᱤᱠᱤ ᱢᱟᱫᱽᱫᱷᱚᱢ ᱛᱮ ᱚᱞ ᱯᱟᱲᱦᱟᱣ ᱦᱩᱭᱩᱜᱼᱟ᱾ ᱚᱱᱟ ᱤᱫᱤ ᱠᱟᱛᱮ ᱡᱳᱨ ᱮ ᱮᱢᱮᱜᱼᱟ᱾ ᱵᱟᱠᱷᱟᱱ ᱱᱤᱛᱚᱜ ᱡᱟᱦᱟᱸ ᱞᱮᱠᱟ ᱟᱵᱚ ᱚᱞᱪᱤᱠᱤ ᱢᱮᱱᱟᱜ ᱟᱠᱟᱫᱼᱟ, ᱢᱤᱫᱴᱟᱝ ᱮᱰᱤᱥᱚᱱᱟᱞ ᱞᱮᱝᱜᱩᱭᱮᱡᱽ ᱞᱮᱠᱟ ᱦᱤᱥᱟᱹᱵᱚᱜ ᱠᱟᱱᱟ᱾ ᱚᱠᱚᱭ ᱦᱟᱛᱟᱣ ᱥᱟᱱᱟᱭᱮ ᱠᱟᱱ ᱠᱷᱟᱱ ᱦᱟᱛᱟᱣᱮᱜᱼᱟ, ᱵᱟᱝᱠᱷᱟᱱ ᱵᱟᱝᱟ᱾ ᱢᱮᱱᱠᱷᱟᱱ ᱱᱚᱣᱟ ᱪᱚᱴ ᱢᱩᱰᱤᱭᱟᱹ ᱨᱮ ᱫᱚᱦᱚ ᱟᱛᱮ ᱫᱚ ᱪᱮᱫ ᱞᱟᱵᱷ ᱦᱩᱭᱩᱜᱼᱟ ᱠᱤ? ᱵᱟᱝᱟ᱾ ᱡᱟᱦᱟᱸ ᱞᱮᱠᱟ ᱱᱤᱛᱚᱜ ᱥᱚᱝᱥᱠᱨᱤᱛ ᱦᱚᱸ ᱢᱮᱱᱟᱜ ᱟᱠᱟᱫᱼᱟ, ᱚᱱᱟ ᱦᱚᱸ ᱤᱭᱟᱹ ᱞᱮᱠᱟ ᱠᱚ ᱫᱚᱦᱚ ᱜᱤᱰᱤ ᱟᱠᱟᱫᱼᱟ, ᱚᱠᱚᱭ ᱪᱮᱫ ᱥᱟᱱᱟᱭᱮ ᱠᱟᱱᱟ ᱪᱮᱫᱮᱜᱼᱟ, ᱵᱟᱠᱷᱟᱱ ᱵᱟᱝᱟ᱾ ᱱᱚᱣᱟ ᱦᱚᱸ, ᱱᱚᱣᱟ ᱦᱚᱸ ᱚᱱᱠᱟ ᱜᱮ ᱪᱟᱹᱞᱩ ᱟᱠᱟᱱᱟ᱾ ᱢᱮᱱᱠᱷᱟᱱ ᱢᱮᱱᱟ, ᱥᱚᱝᱥᱠᱨᱤᱛᱟᱜ ᱦᱚᱸ ᱡᱩᱫᱤ ᱫᱚᱦᱚ ᱥᱟᱱᱟᱭᱮᱫ ᱯᱮᱭᱟ, ᱢᱤᱫᱴᱮᱱ ᱥᱠᱩᱞ ᱡᱟᱦᱟᱸ ᱨᱟᱡᱽᱡᱚ ᱜᱮ ᱟᱡᱟᱜ ᱨᱟᱡᱽᱡᱚ ᱵᱷᱟᱥᱟ ᱵᱮᱱᱟᱣ ᱯᱮ, ᱟᱨ ᱱᱚᱣᱟ ᱚᱞᱪᱤᱠᱤ ᱦᱚᱸ ᱚᱞᱪᱤᱠᱤᱭᱟᱜ ᱢᱤᱫᱴᱟᱝ ᱨᱟᱡᱽᱡᱚ ᱵᱷᱟᱥᱟ ᱵᱮᱱᱟᱣ ᱯᱮ, ᱟᱨ ᱚᱸᱰᱮ ᱞᱟᱛᱟᱨ ᱠᱷᱚᱱ ᱪᱚᱴ ᱫᱷᱟᱹᱵᱤᱡ ᱯᱟᱲᱦᱟᱣ ᱨᱟᱠᱟᱵᱚᱜ ᱢᱟ᱾ ᱪᱮᱫᱟᱜ ᱥᱮ ᱤᱱᱟᱹ ᱠᱷᱟᱱ ᱵᱷᱟᱥᱟ ᱨᱮᱱᱟᱜ ᱟᱵᱚ ᱤᱭᱟᱹ ᱵᱚᱱ ᱧᱟᱢ ᱫᱟᱲᱮᱭᱟᱜᱼᱟ, ᱚᱱᱟ ᱨᱮᱱᱟᱜ, ᱚᱱᱟ ᱤᱫᱤᱭᱟᱛᱮ ᱥᱚᱨᱠᱟᱨᱮ ᱠᱟᱹᱢᱤᱭᱟ, ᱟᱨ ᱵᱟᱠᱷᱟᱱ ᱠᱟᱹᱢᱤ ᱨᱮᱦᱚᱸ ᱵᱟᱝ ᱧᱮᱞᱟᱢᱚᱜᱼᱟ᱾ ᱟᱨ ᱟᱠᱚ ᱫᱚᱠᱚ ᱞᱟᱹᱭ ᱜᱮᱭᱟ ᱡᱮ ᱠᱟᱹᱢᱤᱭᱮᱫ ᱜᱮᱭᱟᱞᱮ, ᱢᱮᱱᱠᱷᱟᱱ ᱪᱮᱫ ᱦᱚᱸ ᱤᱭᱟᱹ ᱨᱮᱫᱚ ᱵᱟᱭ ᱧᱮᱞᱚᱜᱼᱟ᱾ ᱚᱱᱟ ᱤᱫᱤᱭᱟᱛᱮ ᱱᱚᱣᱟ ᱦᱩᱰᱤᱧ ᱫᱷᱟᱨᱟ ᱵᱷᱤᱰᱤᱭᱳ ᱛᱮ ᱟᱯᱮᱧ ᱞᱟᱹᱭ ᱥᱚᱫᱚᱨ ᱟᱯᱮ ᱠᱟᱱᱟ᱾ ᱟᱨ ᱨᱟᱥᱴᱨᱚᱯᱚᱛᱤ ᱡᱟᱦᱟᱸ ᱱᱚᱝᱠᱟ ᱴᱤᱯᱯᱚᱬᱤ ᱠᱟᱜᱼᱟ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ, ᱱᱚᱣᱟ ᱤᱫᱤᱭᱟᱛᱮ ᱟᱯᱮᱭᱟᱜ ᱵᱟᱨ ᱠᱟᱛᱷᱟ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱫᱟᱲᱮᱭᱟᱜᱼᱟ᱾ ᱟᱨ ᱵᱟᱝᱢᱟ ᱟᱯᱮ ᱱᱚᱣᱟ ᱵᱷᱤᱰᱤᱭᱳ ᱟᱯᱮ ᱤᱭᱩᱴᱩᱵᱽ ᱨᱮᱯᱮ ᱧᱟᱢ ᱫᱟᱲᱮᱭᱟᱜᱼᱟ, ᱨᱟᱥᱴᱨᱚᱯᱚᱛᱤ ᱚᱯᱚᱢᱟᱱ ᱥᱟᱨᱪ ᱠᱟᱛᱮ ᱯᱮ ᱵᱟᱲᱟᱭ ᱫᱟᱲᱮᱭᱟᱜᱼᱟ᱾ ᱵᱟᱠᱷᱟᱱ ᱨᱟᱦᱩᱞ ᱜᱟᱱᱫᱷᱤᱭᱟᱜ ᱴᱤᱯᱯᱚᱬᱤ ᱦᱤᱱᱫᱤ ᱛᱮᱯᱮ ᱥᱟᱨᱪ ᱫᱟᱲᱮᱭᱟᱜᱼᱟ, ᱤᱝᱞᱤᱥ ᱛᱮᱯᱮ ᱥᱟᱨᱪ ᱫᱟᱲᱮᱭᱟᱜᱼᱟ, ᱟᱨ ᱯᱮ ᱵᱟᱲᱟᱭ ᱫᱟᱲᱮᱭᱟᱜᱼᱟ, ᱟᱨ ᱯᱮ ᱱᱚᱣᱟ ᱯᱮ ᱟᱸᱡᱚᱢ ᱫᱟᱲᱮᱭᱟᱜᱼᱟ ᱡᱮ ᱪᱮᱫ ᱞᱮᱠᱟ ᱮᱸᱜᱟ ᱦᱚᱯᱚᱱ ᱨᱟᱥᱴᱨᱚᱯᱚᱛᱤ ᱠᱤᱱ ᱚᱯᱚᱢᱟᱱᱮ ᱠᱟᱱᱟ᱾ ᱟᱯᱮ ᱵᱷᱟᱹᱵᱤ ᱯᱮ, ᱱᱩᱠᱤᱱᱟᱜ ᱱᱚᱝᱠᱟ ᱜᱮ ᱡᱩᱫᱤ ᱨᱩᱛᱵᱟ ᱛᱟᱦᱮᱸ ᱤᱫᱤᱜ ᱛᱟᱹᱠᱤᱱᱟ, ᱛᱚᱵᱮ ᱞᱟᱦᱟᱛᱮ ᱟᱨ ᱪᱮᱫ ᱦᱩᱭᱩᱜᱼᱟ? ᱱᱩᱠᱤᱱᱟᱜ ᱥᱚᱨᱠᱟᱨ ᱦᱮᱡ ᱞᱮᱱᱠᱷᱟᱱ ᱟᱯᱮ ᱠᱚ ᱠᱚᱭᱚᱜ ᱟᱵᱚᱱᱟ, ᱟᱵᱚ ᱠᱚ ᱠᱚᱭᱚᱜ ᱟᱵᱚᱱᱟ? ᱱᱚᱣᱟ ᱫᱚ ᱪᱮᱫ ᱴᱷᱤᱠ ᱴᱷᱤᱠᱟᱹᱱᱟ ᱵᱟᱵᱚ ᱞᱟᱹᱭ ᱫᱟᱲᱮᱭᱟᱜᱼᱟ᱾ ᱱᱚᱣᱟ ᱱᱩᱠᱩ ᱪᱮᱫ ᱠᱚ ᱪᱤᱠᱟᱹ ᱫᱟᱲᱮᱭᱟᱵᱚᱱᱟ, ᱵᱟᱠᱚ ᱪᱤᱠᱟᱹ ᱫᱟᱲᱮᱭᱟᱵᱚᱱᱟ᱾ ᱱᱤᱛᱚᱜ ᱟᱵᱚ ᱞᱟᱹᱜᱤᱫ ᱚᱠᱚᱭ ᱵᱮᱥᱮ ᱠᱟᱹᱢᱤᱭᱟ, ᱩᱱᱤ ᱥᱟᱶ ᱛᱮᱵᱚ ᱛᱟᱦᱮᱱᱟ᱾ ᱟᱨ ᱟᱵᱚᱨᱮᱱ ᱱᱮᱛᱟ ᱠᱚᱦᱚᱸ ᱩᱱᱠᱩ ᱵᱚᱱ ᱞᱟᱹᱭ ᱟᱠᱚᱣᱟ ᱡᱮ ᱟᱯᱮ ᱵᱮᱥ ᱫᱚᱲᱚ ᱨᱮ ᱛᱟᱦᱮᱱ ᱯᱮ, ᱟᱨ ᱚᱠᱚᱭ ᱵᱮᱥᱮ ᱠᱟᱹᱢᱤᱭᱟ ᱩᱱᱤ ᱯᱟᱦᱴᱟ ᱨᱮ ᱛᱟᱦᱮᱱ ᱯᱮ, ᱵᱟᱠᱷᱟᱱ ᱦᱟᱹᱱᱤ ᱱᱟᱹᱭ ᱦᱟᱱᱟ ᱱᱟᱣᱟ ᱨᱮᱯᱮ ᱛᱟᱦᱮᱱ ᱠᱷᱟᱱ ᱟᱨᱚ ᱯᱮ ᱦᱚᱭᱨᱟᱱᱚᱜᱼᱟ᱾ ᱟᱨ ᱵᱟᱹᱲᱛᱤ ᱠᱟᱨ ᱠᱟᱛᱷᱟ ᱫᱚ ᱦᱩᱭᱱᱟ ᱡᱮ 5 ᱵᱚᱪᱷᱚᱨ ᱜᱟᱱ ᱢᱤᱫ ᱦᱚᱲ ᱠᱟᱹᱢᱤ ᱮᱢᱟᱭ ᱯᱮ, ᱤᱱᱟᱹ ᱯᱚᱨᱮ ᱡᱩᱫᱤ ᱱᱟᱥᱮ ᱦᱚᱸ ᱵᱮᱥ ᱯᱮ ᱵᱩᱡᱷᱟᱹᱣ ᱠᱮᱫᱮᱭᱟ, ᱛᱚᱵᱮ ᱫᱚᱥᱟᱨ ᱦᱚᱸ ᱟᱹᱜᱩᱭ ᱯᱮ, ᱟᱨ ᱡᱩᱫᱤ ᱵᱟᱯᱮ ᱠᱩᱥᱤᱭᱟᱫᱮᱭᱟ, ᱛᱚ ᱯᱩᱨᱟᱹ ᱟᱣᱩᱴ ᱟᱯᱮ ᱟᱨ ᱢᱤᱫᱴᱟᱝ ᱱᱟᱣᱟ ᱥᱚᱨᱠᱟᱨ ᱟᱹᱜᱩᱭ ᱯᱮ᱾ ᱟᱨ ᱪᱮᱫᱟᱜ ᱥᱮ ᱱᱚᱝᱠᱟ ᱞᱮᱠᱚ ᱠᱷᱟᱱ ᱜᱮ ᱟᱵᱚᱣᱟᱜ ᱩᱱᱱᱚᱛᱤ ᱦᱩᱭᱩᱜᱼᱟ᱾ ᱛᱚ ᱨᱟᱥᱴᱨᱚᱯᱚᱛᱤ ᱵᱟᱨᱮᱛᱮ ᱡᱟᱦᱟᱸ ᱴᱤᱯᱯᱚᱬᱤ ᱠᱤᱱ ᱮᱢ ᱞᱮᱫᱟ ᱨᱟᱦᱩᱞ ᱟᱨ ᱥᱳᱱᱤᱭᱟ, ᱱᱚᱣᱟ ᱤᱫᱤ ᱠᱟᱛᱮ ᱟᱯᱮ ᱪᱮᱫ ᱯᱮ ᱢᱮᱱᱮᱫᱼᱟ? ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱦᱳᱣᱟᱴᱥᱮᱯ ᱨᱮ, ᱯᱷᱮᱥᱵᱩᱠ ᱥᱴᱳᱨᱤ ᱨᱮ ᱱᱚᱣᱟ ᱥᱮᱭᱟᱨ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱤᱧ ᱠᱮᱪᱮᱫ ᱠᱮᱜᱼᱟ᱾ ᱧᱟᱯᱟᱢ ᱟᱵᱚ ᱟᱨ ᱢᱤᱫᱴᱮᱱ ᱱᱟᱣᱟ ᱵᱷᱤᱰᱤᱭᱳ ᱨᱮ᱾